ᱛᱟᱦᱮᱸ ᱠᱟᱱᱟ, ᱚᱱᱠᱟᱜᱮ ᱢᱟᱪᱮᱫ ᱦᱚᱸᱠᱚ ᱦᱤᱲᱤᱧ ᱜᱚᱫᱟ ᱡᱮ ᱢᱤᱫ ᱫᱤᱱ ᱫᱚ ᱯᱟᱹᱴᱷᱩᱣᱟᱹ ᱠᱚ ᱛᱟᱦᱮᱸ ᱠᱟᱱᱟ᱾ ᱚᱱᱠᱟᱜᱮ ᱚᱫᱷᱤᱠᱟᱝᱥᱚ ᱱᱚᱰᱮ ᱡᱟᱦᱟᱸ ᱛᱤᱱᱟᱹᱜ ᱜᱮᱯᱮ ᱥᱮᱴᱮᱨ ᱟᱠᱟᱱ ᱦᱟᱱᱦᱟᱨ ᱮᱨᱟ ᱦᱚᱸᱯᱮ ᱦᱤᱲᱤᱧ ᱜᱚᱫᱟ ᱡᱮ ᱢᱤᱫ ᱫᱤᱱ ᱫᱚ ᱵᱟᱹᱦᱩ ᱠᱩᱲᱤ ᱯᱮ ᱛᱟᱦᱮᱸ ᱠᱟᱱᱟ᱾ ᱛᱚᱵᱮ ᱱᱚᱰᱮ ᱡᱟᱦᱟᱸᱭ ᱦᱤᱞᱤ ᱫᱟᱹᱭ ᱛᱟᱠᱚ ᱥᱮ ᱵᱟᱹᱦᱩᱲᱤᱭᱟᱹ ᱠᱚ ᱢᱮᱱᱟᱜ ᱟᱠᱟᱫ ᱯᱮ, ᱟᱯᱮ ᱫᱚ ᱱᱟᱹᱭᱦᱟᱹᱨ ᱨᱮ ᱢᱮᱱᱫᱚ ᱡᱟᱶᱟᱭ ᱚᱲᱟᱜ ᱨᱮᱫᱚ ᱥᱩᱠ ᱥᱟᱱᱛᱤ ᱛᱮᱫᱚ ᱪᱤᱠᱟᱹ ᱯᱮ ᱛᱟᱦᱮᱱᱟ? ᱢᱮᱱ ᱠᱟᱫᱟ ᱠᱚ, ᱡᱟᱦᱟᱸ ᱛᱤᱱᱟᱹᱜ ᱫᱤᱱ ᱜᱮ ᱟᱢᱟᱜ ᱢᱚᱪᱟ ᱛᱟᱦᱮᱱᱟ ᱵᱚᱱᱫᱚ, ᱩᱱᱟᱹᱜ ᱫᱤᱱ ᱫᱚ ᱡᱚᱛᱚ ᱦᱚᱲ ᱴᱷᱮᱱᱮᱢ ᱛᱟᱦᱮᱱᱟ ᱢᱚᱫᱷᱩ ᱞᱮᱠᱟ ᱢᱤᱥᱴᱤ᱾ ᱛᱟᱨ ᱢᱟᱱᱮ ᱪᱮᱫ? ᱡᱟᱶᱟᱭ ᱚᱲᱟᱜ ᱨᱮ ᱡᱟᱦᱟᱸᱭ ᱡᱟᱦᱟᱸ ᱪᱮᱫ ᱜᱮᱠᱚ ᱢᱮᱛᱟᱢ, ᱵᱟᱢ ᱨᱚᱲ ᱨᱩᱣᱟᱹᱲᱟ ᱥᱮ ᱡᱚᱛᱚᱢ ᱟᱸᱡᱚᱢ, ᱛᱟᱦᱞᱮ ᱠᱷᱟᱱ ᱫᱚᱠᱚ ᱢᱮᱱᱟ, "ᱵᱟᱹᱦᱩ ᱫᱚ ᱟᱹᱰᱤ ᱱᱟᱯᱟᱭ ᱛᱟᱞᱮᱭᱟᱭ᱾" ᱦᱮᱸ ᱪᱮ? ᱚᱱᱟᱛᱮ ᱱᱚᱣᱟ ᱠᱟᱛᱷᱟ ᱫᱩᱧ ᱢᱮᱱᱮᱜᱼᱟ, ᱡᱟᱦᱟᱸ ᱛᱤᱱᱟᱹᱜ ᱫᱤᱱ ᱟᱢᱟᱜ ᱢᱚᱪᱟ ᱛᱟᱦᱮᱱᱟ ᱵᱚᱱᱫᱚ, ᱡᱚᱛᱚ ᱦᱚᱲ ᱴᱷᱮᱱ ᱜᱮᱢ ᱛᱟᱦᱮᱱᱟ ᱢᱚᱫᱷᱩ ᱞᱮᱠᱟ ᱢᱤᱥᱴᱤ᱾ ᱟᱨ ᱡᱮ ᱦᱤᱞᱳᱜ ᱠᱷᱚᱱ ᱜᱮ ᱥᱟᱹᱨᱤ ᱠᱟᱛᱷᱟ ᱞᱟᱹᱭᱮᱢ ᱮᱦᱚᱵ ᱠᱮᱫ, ᱮᱱ ᱦᱤᱞᱳᱜ ᱠᱷᱚᱱ ᱜᱮᱢ ᱵᱮᱱᱟᱜᱼᱟ ᱡᱚᱛᱚ ᱦᱚᱲ ᱨᱮᱱ ᱡᱟᱹᱱᱩᱢ ᱡᱷᱟᱹᱱᱴᱤ᱾ ᱦᱮᱸ ᱪᱮ? ᱟᱫᱚ ᱚᱱᱟᱛᱤᱧ ᱢᱮᱱᱟ, ᱢᱤᱫ ᱜᱤᱞᱟᱹᱥ ᱫᱟᱜ ᱛᱮᱦᱚᱸ ᱵᱚᱱᱱᱟ ᱫᱚ ᱦᱩᱭᱩᱜ ᱜᱮᱭᱟ᱾ ᱢᱤᱫ ᱜᱤᱞᱟᱹᱥ ᱫᱟᱜ ᱛᱮᱦᱚᱸ ᱵᱚᱱᱱᱟ ᱫᱚ ᱦᱩᱭᱩᱜ ᱜᱮᱭᱟ, ᱡᱩᱫᱤ ᱚᱲᱟᱜ ᱫᱚ ᱢᱩᱸᱡ ᱟᱜ ᱦᱩᱭᱩᱜ᱾ ᱟᱨ ᱡᱩᱨᱤᱯᱟᱹᱨᱤ ᱫᱚ ᱩᱱ ᱥᱚᱢᱚᱭ ᱜᱮᱠᱚ ᱥᱩᱠᱩᱜᱼᱟ, ᱡᱚᱠᱷᱚᱱ ᱡᱩᱨᱤ ᱛᱟᱢ ᱟᱢᱟᱜ ᱫᱩᱠ ᱨᱮᱭ ᱥᱩᱨᱩᱜ᱾ ᱦᱮᱸ ᱪᱮ? ᱵᱟᱠᱷᱟᱡ ᱴᱟᱠᱟ ᱯᱩᱭᱥᱟᱹ ᱛᱟᱦᱮᱱ ᱥᱚᱢᱚᱭ ᱢᱟ ᱡᱚᱛᱚ ᱜᱮᱠᱚ ᱥᱩᱠᱩᱜ᱾ ᱦᱮᱸ ᱪᱮ? ᱛᱚᱵᱮ ᱱᱮᱛᱟᱨ ᱫᱚ ᱡᱟᱦᱟᱸᱭ ᱠᱟᱱ ᱜᱮ, ᱡᱟᱦᱟᱸ ᱛᱤᱱᱟᱹᱜ ᱠᱚᱲᱟ ᱞᱮ ᱠᱷᱟᱨᱟᱯ ᱥᱮ ᱠᱩᱲᱤ ᱞᱮ ᱠᱷᱟᱨᱟᱯ, ᱦᱮᱸ ᱪᱮ? ᱜᱚᱜᱚ ᱵᱟᱵᱟ ᱴᱷᱮᱱ ᱫᱚ ᱡᱚᱛᱚ ᱜᱮᱠᱚ ᱥᱚᱱᱟ ᱫᱷᱚᱱ ᱠᱟᱱ ᱛᱟᱵᱚᱱᱟ᱾ ᱦᱮᱸ ᱪᱮ? ᱟᱫᱚ ᱛᱟᱦᱞᱮ ᱚᱠᱚᱭ ᱠᱚᱲᱟ ᱠᱚ ᱪᱮᱫ ᱞᱮᱠᱟᱱᱟ, ᱚᱠᱚᱭ ᱠᱩᱲᱤ ᱠᱚ ᱪᱮᱫ ᱞᱮᱠᱟᱱᱟ, ᱚᱱᱟ ᱵᱚᱱ ᱵᱩᱡᱷᱟᱹᱣ ᱠᱚᱣᱟ ᱪᱤᱠᱟᱹᱛᱮ? ᱢᱮᱱ ᱠᱟᱫᱟ ᱠᱚ, ᱠᱚᱲᱟ ᱠᱚ ᱵᱩᱡᱷᱟᱹᱜᱼᱟ ᱵᱟᱯᱞᱟ ᱛᱟᱭᱚᱢ, ᱠᱩᱲᱤ ᱫᱚ ᱡᱩᱣᱟᱹᱱ ᱨᱮ᱾ ᱠᱚᱲᱟ ᱛᱤᱱᱟᱹᱜ ᱠᱚ ᱢᱚᱡᱟ, ᱚᱱᱟ ᱫᱚ ᱵᱟᱯᱞᱟ ᱛᱟᱭᱚᱢ ᱜᱮᱠᱚ ᱵᱩᱡᱷᱟᱹᱜᱼᱟ᱾ ᱦᱮᱸ ᱪᱮ? ᱵᱟᱯᱞᱟ ᱞᱟᱦᱟ ᱨᱮᱫᱚ ᱡᱚᱛᱚ ᱠᱤᱪᱷᱩ ᱜᱮ ᱴᱷᱤᱠ ᱜᱮᱛᱟ ᱠᱚᱣᱟ᱾ ᱚᱱᱟᱛᱤᱧ ᱢᱮᱱᱟ, ᱠᱚᱲᱟ ᱠᱚ ᱵᱩᱡᱷᱟᱹᱜ ᱵᱟᱯᱞᱟ ᱛᱟᱭᱚᱢ, ᱠᱩᱲᱤ ᱫᱚ ᱡᱩᱣᱟᱹᱱ ᱨᱮ᱾ ᱵᱚᱱᱫᱷᱩ ᱫᱚᱠᱚ ᱵᱩᱡᱷᱟᱹᱜ ᱵᱤᱯᱚᱫ ᱨᱮ ᱠᱷᱟᱱ, ᱵᱚᱭᱦᱟ ᱫᱚ ᱞᱟᱹᱲᱦᱟᱹᱭ ᱨᱮ᱾ ᱫᱟᱫᱟ ᱦᱤᱞᱤ ᱛᱤᱱᱟᱹᱜ ᱮ ᱱᱟᱯᱟᱭᱟ ᱵᱩᱡᱷᱟᱹᱜ ᱟᱢᱟᱜ ᱨᱮᱸᱜᱮᱡ ᱛᱮᱛᱟᱝ ᱨᱮ, ᱟᱨ ᱦᱤᱞᱤ ᱫᱟᱫᱟ ᱛᱤᱱᱟᱹᱜ ᱮ ᱱᱟᱯᱟᱭ ᱵᱩᱡᱷᱟᱹᱜ ᱟᱢᱟᱜ ᱨᱩᱣᱟᱹ ᱦᱟᱹᱥᱩ ᱨᱮ᱾ ᱦᱮᱸ ᱪᱮ? ᱛᱚᱵᱮ ᱮᱱᱤᱡ ᱠᱚ ᱵᱩᱡᱷᱟᱹᱜᱼᱟ ᱚᱠᱚᱭ ᱛᱤᱱᱟᱹᱜ ᱠᱚ ᱱᱟᱯᱟᱭ ᱛᱟᱵᱚᱱᱟ᱾ ᱛᱚᱵᱮ